ᱤᱧ ᱵᱟᱲᱟᱭ ᱦᱚᱪᱚ ᱯᱮᱭᱟ ᱠᱤ ᱮᱵᱟᱣᱩᱴ ᱥᱮᱠᱥᱚᱱ ᱨᱮ ᱪᱮᱫ ᱞᱮᱠᱟᱛᱮ ᱟᱵᱮᱱ ᱱᱚᱣᱟ ᱰᱤᱥᱠᱨᱤᱯᱥᱚᱱ ᱵᱮᱱ ᱮᱰ ᱫᱟᱲᱮᱭᱟᱜᱼᱟ ᱟᱨ ᱚᱱᱟᱨᱮ ᱥᱟᱶ ᱥᱟᱶᱛᱮ ᱱᱚᱣᱟ ᱞᱤᱝᱠ ᱦᱚᱸ ᱪᱮᱫ ᱞᱮᱠᱟᱛᱮ ᱵᱮᱱ ᱮᱰ ᱫᱟᱲᱮᱭᱟᱜᱼᱟ, ᱚᱱᱟ ᱵᱟᱨᱮᱛᱮ ᱛᱮᱦᱮᱧ ᱯᱩᱨᱟᱹ ᱰᱤᱴᱮᱞ ᱞᱤᱧ ᱮᱢᱟ ᱯᱮᱭᱟ᱾ ᱚᱱᱟ ᱠᱷᱚᱱ ᱢᱟᱲᱟᱝ ᱟᱹᱞᱤᱧᱟᱜ ᱩᱯᱨᱩᱢ, ᱟᱹᱞᱤᱧᱟᱜ ᱧᱩᱛᱩᱢ ᱫᱚ ᱚᱱᱤᱞ ᱠᱩᱢᱟᱨ ᱴᱩᱰᱩ, ᱟᱹᱞᱤᱧᱟᱜ ᱪᱮᱱᱮᱞ ᱚᱱᱤᱞ ᱴᱩᱰᱩ ᱨᱮ ᱟᱯᱮ ᱠᱚ ᱥᱟᱹᱜᱩᱱ ᱫᱟᱨᱟᱢ᱾ ᱟᱥᱟᱭᱮᱫᱟᱹᱧ ᱠᱤ ᱟᱯᱮ ᱠᱚ ᱱᱟᱯᱟᱭ ᱜᱮ ᱢᱮᱱᱟᱜ ᱯᱮᱭᱟ᱾ ᱛᱮᱦᱮᱧ ᱫᱚ ᱯᱩᱨᱟᱹ ᱚᱱᱟ ᱵᱟᱨᱮᱛᱮ ᱯᱩᱨᱟᱹ ᱡᱟᱱᱠᱟᱨᱤᱧ ᱮᱢᱟ ᱯᱮᱭᱟ᱾ ᱢᱟ ᱛᱚᱵᱮ ᱠᱷᱟᱱ ᱵᱷᱤᱰᱤᱭᱳ ᱫᱚ ᱞᱟᱦᱟ ᱥᱮᱫ ᱵᱚᱱ ᱮᱛᱚᱦᱚᱵᱟ᱾ ᱥᱚᱵᱥᱮ ᱯᱮᱦᱞᱮ ᱟᱵᱮᱱ ᱫᱚ ᱠᱨᱳᱢ ᱵᱨᱟᱣᱡᱟᱨ ᱨᱮ ᱪᱟᱞᱟᱜ ᱵᱮᱱ᱾ ᱠᱨᱳᱢ ᱵᱨᱟᱣᱡᱟᱨ ᱨᱮ ᱠᱨᱳᱢ ᱳᱯᱮᱱ ᱠᱟᱛᱮ ᱟᱵᱮᱱ ᱫᱚ ᱫᱷᱮᱭᱟᱱ ᱵᱮᱱ ᱫᱚᱦᱚᱭᱟ ᱠᱤ ᱱᱚᱣᱟ ᱫᱚ ᱦᱟᱢᱮᱥᱟ ᱱᱚᱜᱼᱚ ᱱᱟ ᱛᱷᱨᱤ ᱰᱚᱴ ᱨᱮ ᱪᱮᱛᱟᱱ ᱨᱮ ᱢᱮᱱᱟᱜᱼᱟ ᱟᱨᱟᱜ, ᱪᱟᱦᱮ ᱛᱷᱨᱤ ᱰᱚᱴ ᱛᱟᱦᱮᱱᱟ, ᱚᱱᱟ ᱨᱮ ᱠᱞᱤᱠ ᱵᱮᱱ᱾ ᱚᱱᱟ ᱨᱮ ᱠᱞᱤᱠ ᱠᱟᱛᱮ ᱧᱮᱞᱟᱵᱮᱱ ᱠᱤ ᱱᱚᱣᱟ ᱰᱮᱥᱠᱴᱚᱯ ᱵᱷᱟᱨᱡᱚᱱ ᱨᱮ ᱠᱚᱨᱟᱣ ᱠᱟᱜᱼᱟ ᱵᱮᱱ, ᱱᱚᱣᱟ ᱨᱤᱠᱩᱭᱮᱥᱴ ᱰᱮᱥᱠᱴᱚᱯ ᱥᱟᱭᱤᱴ, ᱚᱱᱟ ᱨᱮᱵᱮᱱ ᱠᱞᱤᱠ ᱠᱟᱜᱼᱟ᱾ ᱚᱱᱟ ᱨᱮᱵᱮᱱ ᱠᱞᱤᱠ ᱠᱟᱜᱼᱟ ᱛᱚ ᱩᱥᱠᱮ ᱵᱟᱫ ᱧᱮᱞᱟᱵᱮᱱ ᱠᱤ ᱱᱚᱣᱟ ᱨᱮᱵᱮᱱ ᱥᱟᱨᱪᱟ ᱤᱭᱩᱴᱩᱵᱽ᱾ ᱤᱭᱩᱴᱩᱵᱽ ᱨᱮ ᱰᱟᱭᱨᱮᱠᱴ ᱪᱟᱞᱟᱜ ᱵᱮᱱ, ᱱᱚᱰᱮ ᱚᱞ ᱵᱮᱱ ᱤᱭᱩᱴᱩᱵᱽ᱾ ᱤᱭᱩᱴᱩᱵᱽ, youtube.com, ᱚᱸᱰᱮ youtube.com ᱨᱮ ᱠᱞᱤᱠ ᱵᱮᱱ᱾ ᱚᱸᱰᱮ ᱤᱭᱩᱴᱩᱵᱽ ᱨᱮ .com ᱨᱮ ᱡᱮᱭᱥᱮ ᱵᱮᱱ ᱠᱞᱤᱠᱟ ᱛᱚ ᱟᱵᱮᱱᱟᱜ ᱡᱟᱦᱟᱸ ᱯᱟᱨᱥᱚᱱᱟᱞ ᱤᱭᱩᱴᱩᱵᱽ ᱠᱟᱱᱟ, ᱚᱱᱟ ᱤᱭᱩᱴᱩᱵᱽ ᱨᱮ ᱤᱫᱤ ᱵᱮᱱᱟᱭ᱾ ᱫᱷᱮᱭᱟᱱ ᱵᱮᱱ ᱫᱚ᱾ ᱩᱥᱠᱮ ᱵᱟᱫ ᱟᱵᱮᱱ ᱫᱚᱵᱮᱱ ᱧᱮᱞᱟ ᱠᱤ ᱱᱚᱜᱼᱚᱭ ᱟᱵᱮᱱᱟᱜ ᱪᱮᱱᱮᱞ, ᱡᱟᱦᱟᱸᱴᱟᱜ ᱪᱮᱱᱮᱞ ᱨᱮᱵᱮᱱ ᱟᱹᱜᱩᱭ ᱪᱟᱞᱟᱣᱮᱫ ᱛᱟᱦᱮᱱᱟ, ᱚᱱᱟ ᱨᱮ ᱚᱱᱟ ᱡᱤᱢᱮᱞ ᱛᱮ ᱦᱮᱡ ᱮᱱᱟ᱾ ᱛᱚ ᱚᱱᱟ ᱡᱤᱢᱮᱞ ᱨᱮ ᱠᱞᱤᱠ ᱠᱟᱛᱮ ᱚᱱᱟ ᱛᱷᱨᱤ ᱪᱮᱫ ᱵᱟᱠᱚ ᱢᱮᱛᱟᱜᱼᱟ, ᱚᱱᱟ ᱞᱳᱜᱳ ᱨᱮᱜᱮ ᱠᱞᱤᱠ ᱵᱮᱱ, ᱪᱟᱦᱮ ᱚᱱᱟ ᱯᱷᱳᱴᱳ ᱨᱮ ᱠᱞᱤᱠ ᱵᱮᱱ, ᱱᱚᱣᱟ ᱠᱚᱱᱟᱴ ᱨᱮ᱾ ᱟᱵᱮᱱ ᱱᱚᱣᱟ ᱴᱷᱮᱱ ᱵᱮᱱ ᱧᱮᱞ ᱮᱫᱟ ᱦᱚᱯᱚᱱ ᱦᱚᱯᱚᱱ ᱢᱤᱫᱴᱮᱡ ᱢᱮᱱᱟᱜᱼᱟ your channel, ᱛᱚ ᱟᱵᱮᱱ your channel ᱨᱮ ᱠᱞᱤᱠ ᱵᱮᱱ᱾ ᱱᱚᱜᱼᱚᱭ ᱡᱩᱢ ᱠᱟᱛᱮ ᱩᱫᱩᱜ ᱠᱮᱫᱟᱭ your channel, ᱛᱚ your channel ᱨᱮ ᱠᱞᱤᱠ ᱵᱮᱱ᱾ ᱟᱹᱞᱤᱧᱟᱜ ᱱᱮᱴᱣᱟᱨᱠ ᱥᱞᱳ ᱠᱷᱟᱹᱛᱤᱨ ᱛᱮ ᱛᱷᱚᱲᱟ ᱜᱟᱱ ᱫᱤᱠᱠᱟᱛ ᱦᱩᱭᱩᱜ ᱠᱟᱱᱟ, ᱚᱱᱟ ᱞᱟᱹᱜᱤᱫ ᱟᱯᱮ ᱠᱚ ᱴᱷᱮᱱ ᱠᱷᱚᱱ ᱤᱠᱟᱹ ᱞᱤᱧ ᱠᱷᱚᱡᱚᱜ ᱠᱟᱱᱟ᱾ ᱩᱥᱠᱮ ᱵᱟᱫ ᱧᱮᱞᱟᱵᱮᱱ ᱠᱤ ᱱᱚᱜᱼᱚᱭ ᱞᱟᱝ ᱱᱚᱣᱟ ᱚᱸᱰᱮ ᱢᱮᱱᱟᱜᱼᱟ ᱠᱟᱥᱴᱚᱢᱟᱭᱤᱡᱽ ᱪᱮᱱᱮᱞ᱾ ᱱᱚᱣᱟ ᱠᱟᱥᱴᱚᱢᱟᱭᱤᱡᱽ ᱪᱮᱱᱮᱞ ᱨᱮ ᱠᱞᱤᱠ ᱵᱮᱱ᱾ ᱩᱥᱠᱮ ᱵᱟᱫ ᱧᱮᱞᱟᱵᱮᱱ ᱠᱤ ᱱᱚᱜᱼᱚ ᱱᱚᱝᱠᱟ ᱫᱷᱤᱨᱮ ᱫᱷᱤᱨᱮ ᱛᱮ ᱚᱱᱟ ᱡᱟᱦᱟᱸᱴᱟᱜ ᱰᱟᱭᱨᱮᱠᱴ ᱟᱵᱮᱱ ᱫᱚ ᱥᱴᱩᱰᱤᱭᱳ ᱨᱮ ᱤᱫᱤ ᱵᱮᱱᱟ, ᱟᱵᱮᱱᱟᱜ ᱡᱟᱦᱟᱸᱴᱟᱜ ᱢᱮᱱ ᱠᱟᱱᱟ ᱚᱸᱰᱮ ᱠᱷᱚᱡ ᱜᱮ ᱮᱰᱤᱴᱚᱜ ᱠᱟᱱᱟ᱾ ᱛᱚ ᱜᱟᱛᱮ ᱠᱚᱯᱮ ᱧᱮᱞ ᱮᱫᱟ ᱠᱤ ᱱᱚᱜᱼᱚ ᱱᱚᱝᱠᱟ ᱟᱵᱮᱱᱟᱜ ᱯᱮᱡᱽ ᱞᱟᱲᱟᱜ ᱠᱟᱱᱟ, ᱪᱮᱱᱮᱞ ᱠᱟᱥᱴᱚᱢᱟᱭᱤᱡᱽ ᱚᱯᱥᱚᱱ ᱱᱚᱜᱼᱚ ᱱᱚᱝᱠᱟ ᱦᱮᱡ ᱮᱱ ᱛᱟᱵᱮᱱᱟ᱾ ᱱᱚᱜᱼᱚᱭ ᱵᱳᱞᱰ ᱠᱟᱛᱮ ᱞᱤᱧ ᱩᱫᱩᱜ ᱟᱵᱮᱱ ᱠᱟᱱᱟ ᱡᱩᱢ ᱠᱟᱛᱮ᱾ ᱛᱚ ᱧᱮᱞ ᱟᱵᱮᱱ ᱠᱤ ᱯᱷᱟᱥᱴ ᱢᱮᱱᱟᱜᱼᱟ ᱞᱮ ᱟᱣᱩᱴ, ᱵᱨᱟᱱᱰᱤᱝ, ᱵᱮᱥᱤᱠ᱾ ᱛᱚ ᱟᱹᱞᱤᱧ ᱥᱚᱵᱥᱮ ᱯᱮᱦᱞᱮ ᱟᱹᱞᱤᱧ ᱞᱟᱹᱭᱟᱫ ᱵᱮᱱ ᱛᱟᱦᱮᱱᱟ ᱠᱤ ᱪᱮᱫ ᱞᱮᱠᱟᱛᱮ ᱰᱤᱥᱠᱨᱤᱯᱥᱚᱱ ᱵᱚ ᱮᱰᱟ ᱟᱨ ᱚᱱᱟᱨᱮ ᱞᱤᱝᱠ ᱪᱮᱫ ᱞᱮᱠᱟ ᱵᱚ ᱮᱰᱟ᱾ ᱛᱚ ᱚᱱᱟ ᱞᱟᱹᱜᱤᱫ ᱥᱚᱵᱥᱮ ᱯᱮᱦᱞᱮ ᱟᱵᱮᱱ ᱫᱚ ᱱᱚᱣᱟ ᱛᱤᱥᱨᱟ ᱱᱚᱢᱵᱚᱨ ᱨᱮ ᱢᱮᱱᱟᱜᱼᱟ ᱵᱮᱥᱤᱠ ᱤᱱᱯᱷᱚᱨᱢᱮᱥᱚᱱ, ᱭᱟᱱᱤ ᱵᱮᱥᱤᱠ ᱤᱱᱯᱷᱳ, ᱛᱚ ᱭᱟᱱᱤ ᱤᱱᱯᱷᱚᱨᱢᱮᱥᱚᱱ ᱠᱟᱱᱟ, ᱛᱚ ᱚᱱᱟᱨᱮ ᱠᱞᱤᱠ ᱵᱮᱱ᱾ ᱚᱱᱟᱨᱮ ᱡᱮᱭᱥᱮ ᱵᱮᱱ ᱠᱞᱤᱠᱟ, ᱛᱚ ᱥᱚᱵᱥᱮ ᱯᱮᱦᱞᱮ ᱱᱚᱰᱮ ᱢᱮᱱᱟᱜᱼᱟ ᱠᱤ ᱟᱵᱮᱱᱟᱜ ᱩᱫᱩᱜ ᱟᱵᱮᱱ ᱠᱟᱱᱟ ᱱᱚᱣᱟ ᱪᱮᱱᱮᱞ ᱨᱮ ᱰᱤᱥᱠᱨᱤᱯᱥᱚᱱ᱾ ᱛᱚ ᱟᱹᱞᱤᱧ ᱫᱚ ᱚᱞᱨᱮᱰᱤ ᱱᱚᱰᱮ ᱨᱮ ᱰᱟᱞᱟᱣ ᱠᱟᱛᱮ ᱞᱤᱧ ᱫᱚᱦᱚ ᱠᱟᱫᱟ᱾ ᱟᱵᱮᱱ ᱫᱚ ᱡᱩᱫᱤ ᱵᱟᱵᱮᱱ ᱰᱟᱞᱟᱣ ᱠᱟᱫᱟ, ᱛᱚ ᱡᱟᱦᱟᱸ ᱱᱳᱴᱯᱮᱰ ᱨᱮ ᱚᱞ ᱠᱟᱛᱮ ᱱᱚᱰᱮ ᱵᱮᱱ ᱮᱰ ᱫᱟᱲᱮᱭᱟᱜᱼᱟ, ᱱᱚᱰᱮ ᱵᱮᱱ ᱮᱰ ᱫᱟᱲᱮᱭᱟᱜᱼᱟ᱾ ᱩᱥᱠᱮ ᱵᱟᱫᱽ ᱦᱩᱭᱩᱜ ᱠᱟᱱᱟ ᱠᱤ ᱟᱵᱮᱱ ᱡᱩᱫᱤ ᱡᱟᱦᱟᱱᱟᱜ ᱞᱮᱝᱜᱩᱭᱮᱡᱽ ᱦᱚᱸ ᱮᱰ ᱥᱟᱱᱟ ᱵᱮᱱᱟ, ᱛᱚ ᱱᱚᱣᱟ ᱴᱷᱮᱱ ᱞᱮᱝᱜᱩᱭᱮᱡᱽ ᱵᱮᱱ ᱮᱰ ᱫᱟᱲᱮᱭᱟᱜᱼᱟ᱾ ᱥᱟᱶ ᱥᱟᱶᱛᱮ ᱱᱚᱣᱟ ᱦᱩᱭᱩᱜ ᱠᱟᱱᱟ ᱠᱤ ᱟᱵᱮᱱ ᱞᱟᱹᱭᱮᱫ ᱵᱮᱱ ᱛᱟᱦᱮᱱᱟ ᱠᱤ ᱟᱵᱮᱱ ᱞᱤᱝᱠ ᱪᱮᱫ ᱞᱮᱠᱟᱛᱮ ᱵᱮᱱ ᱮᱰᱟ᱾ ᱟᱹᱞᱤᱧ ᱱᱚᱜᱼᱚᱭ ᱞᱟᱝ ᱞᱤᱝᱠ ᱱᱚᱣᱟ ᱯᱷᱮᱥᱵᱩᱠ ᱱᱚᱣᱟ ᱴᱷᱮᱱ ᱞᱤᱧ ᱰᱟᱞᱟᱣ ᱠᱟᱫᱟ, ᱟᱨ ᱚᱱᱟ ᱨᱮ ᱞᱤᱝᱠ ᱱᱚᱰᱮ ᱞᱤᱧ ᱰᱟᱞᱟᱣ ᱠᱟᱫᱟ, ᱤᱱᱥᱴᱟᱜᱨᱟᱢ ᱱᱚᱰᱮ ᱞᱤᱧ ᱰᱟᱞᱟᱣ ᱠᱟᱫᱟ, ᱱᱚᱰᱮ ᱞᱤᱝᱠ ᱞᱤᱧ ᱰᱟᱞᱟᱣ ᱠᱟᱫᱟ᱾ ᱚᱱᱟ ᱟᱵᱮᱱ ᱰᱟᱞᱟᱣ ᱞᱟᱹᱜᱤᱫ ᱥᱚᱵᱥᱮ ᱯᱮᱦᱞᱮ ᱯᱞᱟᱥ ᱪᱤᱱ ᱨᱮ ᱠᱞᱤᱠ ᱵᱮᱱ᱾ ᱛᱚ ᱯᱞᱟᱥ ᱪᱤᱱ ᱨᱮ ᱡᱮᱭᱥᱮ ᱵᱮᱱ ᱴᱤᱠᱟ, ᱛᱚ ᱟᱵᱮᱱ ᱫᱚ ᱱᱚᱜᱼᱚ ᱱᱚᱝᱠᱟ ᱞᱟᱲᱟᱜ ᱠᱟᱱ ᱛᱟᱵᱮᱱᱟ᱾ ᱛᱚ ᱟᱵᱮᱱ ᱫᱚ ᱱᱚᱣᱟ ᱡᱟᱦᱟᱸᱴᱟᱜ ᱨᱮᱭᱟᱜ ᱜᱮ ᱞᱤᱝᱠ ᱰᱟᱞᱟᱣ ᱥᱟᱱᱟᱭᱮᱫ ᱵᱮᱱ, ᱡᱩᱫᱤ ᱯᱷᱮᱥᱵᱩᱠ ᱨᱮ ᱰᱟᱞᱟᱣ ᱥᱟᱱᱟᱭᱮᱫ ᱵᱮᱱᱟ, ᱛᱚ ᱟᱵᱮᱱ ᱱᱚᱰᱮ ᱯᱷᱮᱥᱵᱩᱠ ᱚᱞ ᱵᱮᱱ, ᱯᱷᱮᱥᱵᱩᱠ᱾ ᱯᱷᱮᱥᱵᱩᱠ ᱚᱞ ᱠᱟᱛᱮ ᱚᱱᱟ ᱨᱮ ᱞᱤᱝᱠ ᱫᱚ ᱱᱚᱰᱮ ᱮᱢᱟᱜ ᱵᱮᱱ᱾ ᱡᱮᱭᱥᱮ ᱠᱤ ᱟᱵᱮᱱ ᱡᱟᱦᱟᱸ ᱨᱮ ᱠᱚᱯᱤ ᱠᱟᱛᱮ ᱵᱮᱱ ᱫᱚᱦᱚ ᱠᱟᱜᱼᱟ, ᱠᱚᱯᱤ ᱠᱟᱛᱮ ᱫᱚᱦᱚ ᱠᱮ ᱵᱟᱫᱽ ᱟᱵᱮᱱ ᱚᱱᱟ ᱨᱮᱭᱟᱜ ᱞᱤᱝᱠ ᱫᱚ ᱱᱚᱰᱮ ᱟᱹᱜᱩ ᱠᱟᱛᱮ ᱱᱚᱰᱮ ᱡᱮᱭᱥᱮ ᱠᱤ ᱱᱚᱰᱮ ᱵᱮᱱ ᱴᱩᱰᱟᱹᱜ ᱛᱷᱤᱨ ᱠᱟᱜᱼᱟ, ᱥᱚᱨᱤ, ᱱᱚᱰᱮ ᱵᱮᱱ ᱴᱩᱰᱟᱹᱜ ᱛᱷᱤᱨ ᱠᱟᱜᱼᱟ, ᱛᱚ ᱚᱴᱳᱢᱮᱴᱤᱠ ᱱᱚᱰᱮ ᱯᱮᱥᱴ ᱨᱮᱭᱟᱜ ᱚᱯᱥᱚᱱ ᱦᱤᱡᱩᱜᱼᱟ᱾ ᱡᱟᱵ ᱛᱟᱠ ᱵᱟᱵᱮᱱ ᱠᱚᱯᱤ ᱠᱟᱜᱼᱟ, ᱛᱚ ᱯᱮᱥᱴ ᱨᱮᱭᱟᱜ ᱚᱯᱥᱚᱱ ᱵᱟᱝ ᱦᱤᱡᱩᱜ ᱠᱟᱱᱟ᱾ ᱟᱨ ᱡᱩᱫᱤ ᱵᱮᱱ ᱤᱱᱥᱴᱟᱜᱨᱟᱢ ᱨᱮᱭᱟᱜ ᱢᱤᱫᱴᱮᱱ ᱞᱤᱝᱠ ᱞᱤᱧ ᱰᱤᱞᱤᱴ ᱠᱟᱫᱟ ᱱᱤᱛᱚᱜ, ᱛᱚ ᱟᱹᱞᱤᱧ ᱚᱱᱟ ᱞᱤᱝᱠ ᱞᱤᱧ ᱮᱰ ᱠᱟᱛᱮ ᱞᱤᱧ ᱩᱫᱩᱜ ᱟᱵᱮᱱ ᱠᱟᱱᱟ᱾ ᱱᱚᱜᱼᱚᱭ ᱞᱟᱝ ᱤᱱᱥᱴᱟᱜᱨᱟᱢ, ᱱᱚᱣᱟ ᱴᱷᱮᱱ ᱚᱞ ᱵᱮᱱ ᱤᱱᱥᱴᱟᱜᱨᱟᱢ᱾ ᱤᱱᱥᱴᱟᱜᱨᱟᱢ᱾ ᱚᱸᱰᱮ ᱤᱱᱥᱴᱟᱜᱨᱟᱢ ᱚᱞ ᱠᱟᱛᱮ ᱟᱵᱮᱱ ᱱᱚᱣᱟ ᱴᱷᱮᱱ ᱚᱞ ᱠᱮᱫᱟᱞᱤᱧ᱾ ᱩᱥᱠᱮ ᱵᱟᱫᱽ ᱟᱵᱮᱱ ᱫᱚ ᱡᱟᱦᱟᱸ ᱨᱮ ᱠᱚᱯᱤ ᱠᱟᱫᱟ ᱵᱮᱱ, ᱱᱚᱰᱮ ᱪᱟᱞᱟᱜ ᱵᱮᱱ᱾ ᱟᱵᱮᱱ ᱫᱷᱮᱭᱟᱱ ᱵᱮᱱ ᱫᱚᱦᱚᱭᱟ ᱠᱤ ᱟᱵᱮᱱ ᱞᱟᱦᱟ ᱨᱮᱜᱮ ᱠᱚᱯᱤ ᱠᱟᱛᱮ ᱵᱮᱱ ᱫᱚᱦᱚ ᱠᱟᱜᱼᱟ, ᱵᱟᱠᱷᱟᱡ ᱪᱮᱫ ᱦᱩᱭᱩᱜ ᱠᱟᱱᱟ, ᱟᱵᱮᱱ ᱣᱟᱯᱟᱥ ᱯᱮᱡᱽ ᱨᱮᱵᱮᱱ ᱦᱤᱡᱩᱜᱼᱟ, ᱛᱚᱵ ᱛᱚᱠ ᱱᱚᱣᱟ ᱫᱚ ᱢᱮᱱᱮᱡᱽ, ᱭᱟᱱᱤ ᱯᱷᱤᱨ ᱛᱮ ᱨᱤᱥᱴᱟᱨᱴᱚᱜ ᱠᱟᱱᱟ᱾ ᱩᱥᱠᱮ ᱵᱟᱫᱽ ᱱᱚᱣᱟ ᱞᱤᱧ, ᱟᱹᱞᱤᱧ ᱤᱱᱥᱴᱟᱜᱨᱟᱢ ᱞᱤᱧ ᱱᱚᱜᱼᱚᱭ ᱞᱤᱧ ᱚᱞ ᱠᱟᱫᱟ, ᱚᱱᱟ ᱨᱮ ᱞᱤᱝᱠ ᱱᱚᱜᱼᱚᱭ ᱞᱤᱧ ᱰᱟᱞᱟᱣ ᱠᱟᱜ ᱠᱟᱱᱟ᱾ ᱱᱚᱜᱼᱚᱭ ᱱᱚᱰᱮ, ᱥᱚᱨᱤ, ᱮᱴᱟᱜ ᱨᱮ ᱪᱟᱞᱟᱜ ᱠᱟᱱᱟ᱾ ᱱᱚᱰᱮ ᱞᱤᱧ ᱡᱮᱭᱥᱮ ᱞᱤᱧ ᱫᱟᱵᱟᱣ ᱛᱷᱤᱨ ᱠᱟᱜᱼᱟ, ᱛᱚ ᱚᱴᱳᱢᱮᱴᱤᱠ ᱦᱟᱸᱜ ᱱᱚᱰᱮ ᱦᱤᱡᱩᱜᱼᱟ᱾ ᱯᱮᱥᱴ᱾ ᱱᱚᱰᱮ ᱞᱤᱧ ᱯᱮᱥᱴ ᱠᱮᱫᱟ᱾ ᱩᱥᱠᱮ ᱵᱟᱫᱽ ᱧᱮᱞ ᱠᱮᱫᱟ ᱵᱤᱱ ᱚᱴᱳᱢᱮᱴᱤᱠ ᱱᱚᱰᱮ ᱮᱰ ᱮᱱᱟ᱾ ᱛᱚ ᱩᱥᱠᱮ ᱵᱟᱫᱽ ᱟᱵᱮᱱ ᱵᱮᱱ ᱪᱤᱠᱟᱹᱭᱟ, ᱱᱚᱣᱟ ᱯᱟᱵᱽᱞᱤᱠ ᱡᱮᱭᱥᱮ ᱡᱟᱦᱟᱱᱟᱜ ᱜᱮᱵᱮᱱ ᱮᱰᱟ, ᱛᱚᱵᱮ ᱜᱮ ᱱᱚᱣᱟ ᱯᱟᱵᱽᱞᱤᱠ ᱨᱮ ᱚᱯᱥᱚᱱ ᱮᱢᱚᱜᱼᱟᱭ, ᱦᱮᱸ ᱥᱮ᱾ ᱛᱚ ᱜᱟᱛᱮ ᱠᱚ, ᱱᱚᱣᱟ ᱯᱟᱵᱽᱞᱤᱥ ᱨᱮ ᱠᱞᱤᱠ ᱠᱟᱜ ᱵᱮᱱ᱾ ᱱᱚᱜᱼᱚᱭ ᱯᱟᱵᱽᱞᱤᱥ ᱨᱮᱞᱤᱧ ᱠᱞᱤᱠ ᱠᱮᱫᱟ᱾ ᱛᱚ ᱧᱮᱞ ᱵᱮᱱ ᱠᱤ ᱱᱚᱜᱼᱚᱭ ᱞᱟᱝ ᱢᱤᱫᱴᱮᱱ ᱱᱚᱝᱠᱟ, ᱱᱚᱜᱼᱚ ᱱᱚᱝᱠᱟ ᱥᱠᱮᱱ ᱮᱱᱟ, ᱛᱚ ᱯᱟᱵᱽᱞᱤᱥ ᱮᱱ ᱛᱟᱹᱞᱤᱧᱟ᱾ ᱟᱵ ᱰᱟᱭᱨᱮᱠᱴ ᱟᱹᱞᱤᱧ ᱩᱫᱩᱜ ᱟᱵᱮᱱ ᱠᱟᱱᱟᱞᱤᱧ ᱠᱤ ᱟᱵ ᱱᱚᱣᱟ ᱚᱠᱟᱨᱮ ᱟᱵᱚᱣᱟᱜ ᱞᱤᱝᱠ ᱩᱫᱩᱜ ᱮᱫᱟᱭ ᱥᱮ ᱵᱟᱭ ᱩᱫᱩᱜ ᱮᱫᱟ᱾ ᱛᱚ ᱟᱵᱮᱱ ᱱᱚᱜᱼᱚ ᱱᱚᱝᱠᱟ ᱜᱮ ᱟᱨᱚ ᱱᱚᱣᱟ ᱥᱮᱴᱤᱝ ᱵᱟᱨᱮᱛᱮ ᱟᱨᱚ ᱡᱟᱱᱠᱟᱨᱤ ᱮᱢᱚᱜᱼᱟ᱾ ᱛᱚ ᱚᱱᱟ ᱞᱟᱦᱟ ᱞᱤᱧ ᱩᱫᱩᱜ ᱟᱵᱮᱱ ᱠᱟᱱᱟ ᱠᱤ ᱰᱤᱥᱠᱨᱤᱯᱥᱚᱱ ᱵᱚᱠᱥ ᱨᱮ ᱡᱟᱦᱟᱸᱴᱟᱜ ᱞᱤᱧ ᱮᱰ ᱠᱮᱫᱟ, ᱛᱚ ᱚᱱᱟᱨᱮ ᱪᱮᱫ ᱞᱮᱠᱟ ᱧᱮᱞᱚᱜ ᱠᱟᱱᱟ᱾ ᱩᱥᱠᱮ ᱵᱟᱫᱽ ᱱᱚᱣᱟ ᱫᱚᱵᱚᱱ ᱠᱟᱴᱟᱣ ᱠᱟᱜᱼᱟ᱾ ᱞᱤᱧ ᱠᱞᱤᱠ ᱠᱮ ᱵᱟᱫᱽ ᱟᱹᱞᱤᱧ ᱟᱹᱞᱤᱧᱟᱜ ᱪᱮᱱᱮᱞ ᱨᱮᱞᱤᱧ ᱪᱟᱞᱟᱜᱼᱟ, your channel. ᱩᱥᱠᱮ ᱵᱟᱫᱽ ᱧᱮᱞᱟᱞᱤᱧ ᱠᱤ ᱮᱵᱟᱣᱩᱴ ᱥᱮᱠᱥᱚᱱ ᱨᱮ ᱮᱰ ᱟᱠᱟᱱᱟ ᱥᱮ ᱵᱟᱝ᱾ ᱛᱚ ᱯᱷᱤᱨ ᱮᱵᱟᱣᱩᱴ ᱥᱮᱠᱥᱚᱱ ᱨᱮᱞᱤᱧ ᱦᱮᱡ ᱮᱱᱟ, ᱮᱵᱟᱣᱩᱴ ᱥᱮᱠᱥᱚᱱ ᱨᱮ ᱠᱞᱤᱠ ᱠᱮᱫᱟᱞᱤᱧ᱾ ᱮᱵᱟᱣᱩᱴ ᱥᱮᱠᱥᱚᱱ ᱨᱮ ᱧᱮᱞᱟ ᱠᱤ ᱱᱚᱜᱼᱚᱭ ᱞᱟᱝ ᱟᱹᱞᱤᱧᱟᱜ ᱯᱷᱮᱥᱵᱩᱠ ᱨᱮ ᱟᱨ ᱤᱱᱥᱴᱟᱜᱨᱟᱢ ᱨᱮᱭᱟᱜ ᱞᱤᱝᱠ ᱮᱰ ᱟᱠᱟᱱᱟ᱾ ᱛᱚ ᱤᱱᱥᱴᱟᱜᱨᱟᱢ ᱨᱮ ᱰᱤᱞᱤᱴ ᱞᱮᱫᱟ, ᱛᱚ ᱱᱚᱜᱼᱚᱭ ᱞᱟᱝ ᱮᱰ ᱮᱱ ᱛᱟᱹᱞᱤᱧᱟ᱾ ᱟᱨ ᱟᱵᱮᱱ ᱦᱚᱸ ᱱᱚᱝᱠᱟ ᱜᱮᱵᱮᱱ ᱮᱰ ᱫᱟᱲᱮᱭᱟᱜᱼᱟ᱾ ᱟᱨᱚ ᱱᱚᱝᱠᱟ ᱜᱮ ᱟᱹᱰᱤ ᱟᱹᱰᱤ ᱱᱟᱯᱟᱭ ᱡᱟᱱᱠᱟᱨᱤ ᱞᱟᱹᱭ ᱛᱮᱞᱤᱧ ᱦᱤᱡᱩᱜᱼᱟ᱾ ᱛᱟᱵ ᱛᱟᱠ ᱟᱹᱞᱤᱧᱟᱜ ᱵᱷᱤᱰᱤᱭᱳ ᱡᱩᱫᱤ ᱯᱮ ᱠᱩᱥᱤᱭᱟᱜᱼᱟ, ᱛᱷᱚᱲᱟ ᱜᱟᱱ ᱞᱟᱭᱤᱠ ᱠᱟᱛᱟᱞᱤᱧ ᱯᱮ᱾ ᱟᱨ ᱡᱩᱫᱤ ᱱᱚᱝᱠᱟ ᱜᱮ ᱵᱷᱤᱰᱤᱭᱳ ᱡᱚᱞᱫᱤ ᱡᱚᱞᱫᱤ ᱧᱟᱢ ᱞᱟᱹᱜᱤᱫ, ᱛᱚ ᱵᱷᱤᱰᱤᱭᱳ ᱫᱚ ᱥᱟᱵᱥᱠᱨᱟᱭᱤᱵ ᱫᱚᱦᱚ ᱠᱟᱜ ᱯᱮ ᱟᱨ ᱵᱟᱜᱟᱞ ᱨᱮ ᱵᱮᱞ ᱟᱭᱠᱚᱱ ᱜᱷᱟᱱᱴᱤ ᱫᱚ ᱫᱟᱵᱟᱣ ᱛᱚᱨᱟ ᱠᱟᱜ ᱯᱮ, ᱛᱟᱠᱤ ᱟᱯᱮ ᱠᱚ ᱡᱮᱭᱥᱮ ᱜᱮ ᱵᱷᱤᱰᱤᱭᱳ ᱞᱤᱧ ᱟᱯᱞᱳᱰᱟ, ᱛᱩᱨᱟᱱᱛ ᱟᱯᱮ ᱵᱷᱤᱰᱤᱭᱳ ᱠᱚᱯᱮ ᱧᱟᱢ ᱫᱟᱲᱮᱭᱟᱜᱼᱟ᱾ ᱡᱚᱦᱟᱨ᱾